ᱚᱞ ᱪᱤᱠᱤ ᱵᱤᱱ ᱵᱟᱲᱟᱭᱟ ᱪᱮ ᱵᱟᱝ? ᱩᱱᱟᱹᱜ ᱫᱚ ᱵᱟᱹᱞᱤᱧ ᱵᱟᱲᱟᱭᱟ, ᱠᱟᱹᱴᱤᱡ ᱠᱟᱹᱴᱤᱡ᱾ ᱚᱠᱚᱭ ᱚᱞ ᱪᱤᱠᱤ ᱚᱰᱚᱠ ᱞᱮᱫ, ᱚᱱᱟ ᱵᱤᱱ ᱵᱟᱲᱟᱭᱟ ᱪᱮ ᱵᱟᱝ? ᱯᱚᱱᱰᱤᱛ ᱨᱚᱜᱷᱩᱱᱟᱛᱷ ᱢᱩᱨᱢᱩ᱾ ᱟᱡᱟᱜ ᱟᱹᱛᱩ ᱫᱤᱥᱚᱢ ᱚᱠᱟᱨᱮ? ᱚᱱᱟ ᱫᱚ ᱵᱟᱹᱞᱤᱧ ᱵᱟᱲᱟᱭᱟ ᱚᱱᱟ᱾ ᱟᱪᱪᱷᱟ, ᱵᱟᱹᱵᱤᱱ ᱵᱟᱲᱟᱭᱟ, ᱚᱱᱟ ᱫᱚ ᱱᱟᱦᱟᱜ ᱟᱵᱚ ᱨᱟᱭᱨᱚᱝᱯᱩᱨ ᱯᱟᱲᱟᱜᱼᱟ, ᱰᱟᱦᱟᱨᱰᱤ ᱛᱟᱭ ᱟᱹᱛᱩ ᱧᱩᱛᱩᱢ ᱫᱚ, ᱦᱮᱞᱟ, ᱰᱟᱸᱰᱵᱩᱥ ᱢᱮᱱᱛᱮ ᱵᱚ ᱢᱮᱛᱟᱜ ᱠᱟᱱᱟ᱾ ᱟᱨ ᱛᱚᱵᱮ ᱟᱹᱰᱤ ᱱᱟᱯᱟᱭ ᱠᱟᱛᱷᱟ ᱜᱮ, ᱱᱩᱠᱤᱱ ᱵᱤᱴᱤ ᱛᱤᱠᱤᱱ ᱦᱚᱸ ᱚᱞ ᱪᱤᱠᱤ ᱯᱚᱛᱚᱵ ᱢᱤᱫᱴᱟᱹᱝ ᱵᱚ ᱮᱢᱟ ᱠᱤᱱᱟ᱾ ᱱᱮ ᱥᱟᱵ ᱢᱮ᱾ ᱛᱮᱨᱮ ᱢᱮ, ᱛᱮᱨᱮ ᱢᱮᱨᱮ, ᱠᱮᱨᱮ ᱠᱮᱴᱮ, ᱥᱮᱜᱮ ᱯᱮᱴᱮ, ᱥᱮᱵᱮ ᱵᱮᱴᱮ᱾ ᱟᱪᱪᱷᱟ, ᱡᱟᱦᱳ, ᱱᱩᱭ ᱵᱟᱹᱵᱩ ᱜᱤᱫᱽᱨᱟᱹ ᱵᱟᱲᱟᱭ ᱜᱮᱭᱟ, ᱮᱱ ᱨᱮᱦᱚᱸ ᱵᱟᱲᱟᱭ ᱛᱩᱞᱩᱡ ᱟᱨᱦᱚᱸ ᱟᱡᱟᱜ ᱠᱞᱤᱭᱚᱨ ᱵᱟᱠᱷᱨᱟ ᱱᱚᱣᱟ ᱵᱩᱦᱤ ᱵᱚ ᱮᱢᱟᱭ ᱠᱟᱱᱟ᱾ ᱟᱹᱵᱤᱱ ᱦᱚᱸ ᱡᱚᱦᱟᱨ ᱜᱮ᱾ ᱡᱚᱦᱟᱨ ᱜᱮ᱾ ᱟᱨ ᱧᱩᱛᱩᱢ ᱫᱚ ᱛᱟᱹᱵᱤᱱ? ᱟᱢᱤᱥᱟ ᱴᱩᱰᱩ᱾ ᱟᱞᱤᱥᱟ ᱴᱩᱰᱩ᱾ ᱟᱪᱪᱷᱟ᱾ ᱚᱞ ᱪᱤᱠᱤ ᱵᱤᱱ ᱵᱟᱲᱟᱭᱟ ᱪᱮ ᱵᱟᱝ ᱟᱹᱵᱤᱱ? ᱚᱞ ᱪᱤᱠᱤ? ᱵᱟᱹᱵᱤᱱ ᱵᱟᱲᱟᱭᱟ? ᱵᱟᱝ ᱜᱮ᱾ ᱛᱚᱵᱮ ᱟᱞᱮ ᱨᱟᱦᱟ ᱨᱟᱦᱟᱞᱟ ᱤᱭᱩᱴᱩᱵᱽ ᱪᱮᱱᱮᱞ ᱯᱟᱥᱴᱟ ᱥᱮᱱ ᱠᱷᱚᱱᱟᱜ ᱵᱩᱦᱤ ᱞᱮ ᱮᱢᱟᱵᱤᱱ ᱠᱟᱱᱟ, ᱚᱞᱚᱜᱼᱟ ᱛᱚᱵᱤᱱ? ᱦᱳᱭ, ᱚᱞᱚᱜ᱾ ᱥᱟᱱᱟᱢ ᱠᱚ ᱡᱚᱦᱟᱨ, ᱤᱧ ᱡᱳᱜᱮᱱᱫᱨᱚ ᱢᱩᱨᱢᱩ, ᱥᱟᱹᱜᱩᱱ ᱫᱟᱨᱟᱢᱮᱫ ᱯᱮ ᱱᱚᱣᱟ ᱨᱟᱦᱟ ᱨᱟᱦᱟᱞᱟ ᱤᱭᱩᱴᱩᱵᱽ ᱪᱮᱱᱮᱞ ᱨᱮ᱾ ᱛᱚᱵᱮ ᱛᱮᱦᱮᱧ ᱟᱵᱚ ᱵᱚ ᱦᱮᱡ ᱥᱮᱴᱮᱨ ᱟᱠᱟᱱᱟ ᱵᱷᱟᱨᱚᱛ ᱡᱟᱠᱟᱛ ᱥᱟᱨᱱᱟ ᱫᱷᱚᱨᱚᱢ ᱪᱮᱢᱮᱫ ᱟᱥᱲᱟ ᱞᱟᱹᱠᱷᱟᱹᱭᱰᱤ᱾ ᱟᱨ ᱱᱚᱰᱮ ᱛᱮᱦᱮᱧ ᱟᱠᱚ ᱪᱟᱹᱛ ᱵᱚᱸᱜᱟ ᱠᱩᱱᱟᱹᱢᱤ ᱨᱮ ᱵᱚᱸᱜᱟ ᱵᱩᱨᱩ ᱠᱟᱹᱢᱤ ᱦᱚᱨᱟ ᱛᱟᱦᱮᱸ ᱠᱟᱱᱟ᱾ ᱚᱱᱟ ᱥᱟᱶᱛᱮ ᱛᱮᱦᱮᱧ ᱟᱵᱚ ᱱᱩᱭ ᱨᱟᱦᱟ ᱨᱟᱦᱟᱞᱟ ᱰᱤᱡᱤᱴᱟᱞ ᱪᱮᱱᱮᱞ ᱦᱚᱸ ᱱᱟᱦᱟᱜ ᱥᱮᱴᱮᱨ ᱟᱠᱟᱫ ᱵᱚᱱᱟ᱾ ᱟᱨ ᱱᱚᱰᱮ ᱟᱵᱚ ᱡᱟᱦᱟᱸ ᱛᱤᱱᱟᱹᱜ ᱧᱮᱧᱮᱞ ᱦᱚᱲ ᱠᱚ ᱦᱮᱡ ᱟᱠᱟᱱᱟ, ᱩᱱᱠᱩ ᱵᱚ ᱠᱩᱞᱤ ᱠᱚᱣᱟ ᱡᱮ ᱚᱞ ᱪᱤᱠᱤ ᱵᱟᱨᱮ ᱛᱮᱵᱚ ᱠᱩᱞᱤ ᱠᱚᱣᱟ, ᱛᱤᱱᱟᱹᱜ ᱠᱚ ᱪᱮᱫ ᱟᱠᱟᱫ, ᱵᱟᱠᱚ ᱪᱮᱫ ᱟᱠᱟᱫ, ᱟᱨ ᱵᱟᱠᱷᱟᱱ ᱱᱚᱣᱟ ᱨᱟᱦᱟ ᱨᱟᱦᱟᱞᱟ ᱤᱭᱩᱴᱩᱵᱽ ᱪᱮᱱᱮᱞ ᱯᱟᱥᱴᱟ ᱥᱮᱱ ᱠᱷᱚᱱᱟᱜ ᱢᱤᱢᱤᱫᱴᱟᱝ ᱯᱚᱛᱚᱵ ᱵᱚ ᱮᱢᱟ ᱠᱚᱣᱟ᱾ ᱫᱮᱞᱟ ᱵᱚᱱ ᱛᱚᱵᱮ ᱵᱚ ᱠᱩᱞᱤ ᱠᱚᱣᱟ, ᱚᱠᱚᱭ ᱛᱤᱱᱟᱹᱜ ᱚᱞ ᱪᱤᱠᱤ ᱠᱚ ᱵᱟᱰᱟᱭᱟ ᱪᱮ ᱵᱟᱝᱟ᱾ ᱫᱮᱞᱟ ᱵᱚᱱ ᱛᱚᱵᱮ᱾ ᱚᱸᱰᱮᱱᱟᱜ ᱟᱨᱚ ᱵᱤᱴᱤ ᱛᱤᱠᱤᱱ ᱥᱟᱞᱟᱜ ᱧᱟᱯᱟᱢ ᱦᱩᱭᱱᱟ, ᱱᱩᱠᱤᱱ ᱵᱤᱴᱤᱭᱟᱜ ᱩᱯᱨᱩᱢ ᱵᱚ ᱦᱟᱛᱟᱣ ᱧᱚᱜᱟ᱾ ᱵᱤᱴᱤ, ᱡᱚᱦᱟᱨ ᱜᱮ᱾ ᱡᱚᱦᱟᱨ ᱜᱮ᱾ ᱟᱹᱛᱩ ᱫᱚ ᱱᱟᱦᱟᱜ ᱚᱠᱟᱨᱮ? ᱵᱚᱢᱨᱚ᱾ ᱟᱨ ᱧᱩᱛᱩᱢ ᱛᱟᱹᱵᱤᱱ ᱫᱚ? ᱥᱤᱣᱟᱱᱤ ᱥᱚᱨᱮᱱ᱾ ᱟᱪᱪᱷᱟ, ᱚᱞ ᱪᱤᱠᱤ ᱵᱤᱱ ᱵᱟᱲᱟᱭᱟ ᱪᱮ ᱵᱟᱝ? ᱩᱱᱟᱹᱜ ᱫᱚ ᱵᱟᱹᱞᱤᱧ ᱵᱟᱲᱟᱭᱟ, ᱠᱟᱹᱴᱤᱡ ᱠᱟᱹᱴᱤᱡ᱾ ᱚᱠᱚᱭ ᱚᱞ ᱪᱤᱠᱤ ᱚᱰᱚᱠ ᱞᱮᱫ, ᱚᱱᱟ ᱵᱤᱱ ᱵᱟᱲᱟᱭᱟ ᱪᱮ ᱵᱟᱝ? ᱯᱚᱱᱰᱤᱛ ᱨᱚᱜᱷᱩᱱᱟᱛᱷ ᱢᱩᱨᱢᱩ᱾ ᱟᱡᱟᱜ ᱟᱹᱛᱩ ᱫᱤᱥᱚᱢ ᱚᱠᱟᱨᱮ? ᱚᱱᱟ ᱫᱚ ᱵᱟᱹᱞᱤᱧ ᱵᱟᱲᱟᱭᱟ ᱚᱱᱟ᱾ ᱟᱪᱪᱷᱟ, ᱵᱟᱹᱵᱤᱱ ᱵᱟᱲᱟᱭᱟ, ᱚᱱᱟ ᱫᱚ ᱱᱟᱦᱟᱜ ᱟᱵᱚ ᱨᱟᱭᱨᱚᱝᱯᱩᱨ ᱯᱟᱲᱟᱜᱼᱟ, ᱰᱟᱦᱟᱨᱰᱤ ᱛᱟᱭ ᱟᱹᱛᱩ ᱧᱩᱛᱩᱢ ᱫᱚ, ᱦᱮᱞᱟ, ᱰᱟᱸᱰᱵᱩᱥ ᱢᱮᱱᱛᱮ ᱵᱚ ᱢᱮᱛᱟᱜ ᱠᱟᱱᱟ᱾ ᱟᱨ ᱛᱚᱵᱮ ᱟᱹᱰᱤ ᱱᱟᱯᱟᱭ ᱠᱟᱛᱷᱟ ᱜᱮ, ᱱᱩᱠᱤᱱ ᱵᱤᱴᱤ ᱛᱤᱠᱤᱱ ᱦᱚᱸ ᱚᱞᱪᱤᱠᱤ ᱯᱚᱛᱚᱵ ᱢᱤᱫᱴᱟᱹᱝ ᱵᱚ ᱮᱢᱟ ᱠᱤᱱᱟ᱾ ᱱᱮ ᱥᱟᱵ ᱢᱮ᱾ ᱢᱟ ᱛᱚᱵᱮ ᱵᱤᱴᱤ, ᱡᱚᱦᱟᱨ ᱜᱮ᱾ ᱡᱚᱦᱟᱨ ᱜᱮ᱾ ᱱᱚᱰᱮ ᱱᱟᱦᱟᱜ ᱱᱩᱠᱤᱱ ᱵᱤᱴᱤ ᱛᱤᱠᱤᱱ ᱟᱨ ᱱᱩᱠᱤᱱ ᱱᱟᱦᱟᱜ ᱟᱹᱠᱤᱱᱟᱜ ᱩᱯᱨᱩᱢ ᱵᱚ ᱫᱚᱦᱚ ᱧᱚᱜᱟ᱾ ᱵᱤᱴᱤ, ᱡᱚᱦᱟᱨ ᱜᱮ᱾ ᱡᱚᱦᱟᱨ ᱜᱮ᱾ ᱟᱹᱵᱤᱱ ᱦᱚᱸ ᱡᱚᱦᱟᱨ ᱜᱮ᱾ ᱡᱚᱦᱟᱨ ᱜᱮ᱾ ᱟᱨ ᱧᱩᱛᱩᱢ ᱫᱚ ᱛᱟᱹᱵᱤᱱ? ᱟᱢᱤᱥᱟ ᱴᱩᱰᱩ᱾ ᱟᱵᱤᱱᱟᱜ? ᱟᱞᱤᱥᱟ ᱴᱩᱰᱩ᱾ ᱟᱪᱪᱷᱟ᱾ ᱚᱞᱪᱤᱠᱤ ᱵᱤᱱ ᱵᱟᱲᱟᱭᱟ ᱪᱮ ᱵᱟᱝ ᱟᱹᱵᱤᱱ? ᱚᱞᱪᱤᱠᱤ? ᱵᱟᱹᱵᱤᱱ ᱵᱟᱲᱟᱭᱟ? ᱵᱟᱝᱜᱮ, ᱵᱟᱹᱞᱤᱧ ᱵᱟᱲᱟᱭᱟ᱾ ᱟᱹᱵᱤᱱ ᱦᱚᱸ ᱵᱟᱹᱵᱤᱱ ᱵᱟᱲᱟᱭᱟ? ᱵᱟᱝᱜᱮ᱾ ᱛᱚᱵᱮ ᱟᱞᱮ ᱨᱟᱦᱟ ᱨᱟᱦᱟᱞᱟ ᱤᱭᱩᱴᱩᱵᱽ ᱪᱮᱱᱮᱞ ᱯᱟᱥᱴᱟ ᱥᱮᱱ ᱠᱷᱚᱱᱟᱜ ᱵᱩᱦᱤ ᱞᱮ ᱮᱢᱟᱵᱤᱱ ᱠᱟᱱᱟ, ᱚᱞᱚᱜᱼᱟ ᱛᱚᱵᱤᱱ? ᱦᱳᱭ, ᱚᱞᱚᱜ, ᱦᱳᱭ᱾ ᱪᱮᱫᱚᱜ ᱟᱹᱵᱤᱱ ᱛᱚ? ᱦᱳᱭ᱾ ᱟᱪᱪᱷᱟ᱾ ᱛᱚᱵᱮ ᱱᱤᱛᱚᱜ ᱱᱩᱠᱤᱱ ᱵᱩᱦᱤ ᱵᱚ ᱮᱢᱟ ᱠᱤᱱ ᱠᱟᱱᱟ ᱱᱟᱦᱟᱜ, ᱯᱚᱛᱚᱵ ᱱᱟᱦᱟᱜ ᱡᱟᱦᱟᱸ ᱪᱮ, ᱥᱟᱵ ᱵᱤᱱ᱾ ᱱᱚᱜᱼᱚᱭ ᱱᱩᱠᱤᱱ ᱦᱟᱸᱜ ᱱᱤᱛᱚᱜ ᱵᱤᱴᱤ ᱛᱤᱠᱤᱱ ᱦᱟᱸᱜ ᱚᱞᱪᱤᱠᱤ ᱯᱚᱛᱚᱵ ᱵᱚ ᱮᱢᱟᱫ ᱠᱤᱱᱟ᱾ ᱡᱟᱦᱳ, ᱚᱞᱪᱤᱠᱤ ᱜᱚᱨᱚᱡᱤᱭᱟᱹ ᱫᱩᱞᱟᱹᱲᱤᱭᱟᱹ ᱠᱟᱱ ᱜᱮᱭᱟ ᱠᱤᱱ᱾ ᱛᱚᱵᱮ ᱢᱩᱪᱟᱹᱫ ᱨᱮ ᱵᱤᱴᱤ ᱡᱚᱦᱟᱨ ᱜᱮ᱾ ᱡᱚᱦᱟᱨ ᱜᱮ᱾ ᱡᱚᱦᱟᱨ ᱜᱮ᱾ ᱱᱚᱰᱮ ᱱᱟᱜ ᱟᱨᱚ ᱱᱩᱠᱤᱱ ᱵᱤᱴᱤ ᱛᱤᱠᱤᱱ ᱥᱟᱞᱟᱜ ᱧᱟᱯᱟᱢ ᱦᱩᱭᱱᱟ ᱟᱨ ᱱᱩᱠᱤᱱ ᱵᱤᱴᱤ ᱛᱤᱠᱤᱱ ᱥᱟᱞᱟᱜ ᱩᱯᱨᱩᱢ ᱵᱚ ᱡᱚᱲᱟ᱾ ᱵᱤᱴᱤ ᱡᱚᱦᱟᱨ ᱜᱮ᱾ ᱡᱚᱦᱟᱨ ᱜᱮ᱾ ᱟᱨ ᱧᱩᱛᱩᱢ ᱫᱚ? ᱠᱟᱯᱨᱟ ᱢᱟᱨᱰᱤ᱾ ᱟᱹᱵᱤᱱᱟᱜ? ᱩᱨᱢᱤᱞᱟ ᱴᱩᱰᱩ᱾ ᱟᱪᱪᱷᱟ, ᱚᱞᱪᱤᱠᱤ ᱚᱞᱚᱜ ᱵᱤᱱ ᱵᱟᱲᱟᱭᱟ ᱪᱮ ᱵᱟᱝ? ᱵᱟᱝ᱾ ᱟᱢ? ᱚᱞᱚᱜ ᱫᱚ ᱵᱟᱝ, ᱯᱟᱲᱦᱟᱣ ᱫᱚᱧ ᱵᱟᱲᱟᱭ ᱜᱮᱭᱟ᱾ ᱚᱞᱚᱜ ᱵᱟᱢ ᱵᱟᱲᱟᱭᱟ, ᱯᱟᱲᱦᱟᱣ ᱮᱢ ᱵᱟᱲᱟᱭᱟ? ᱚᱞ ᱫᱚ ᱵᱟᱹᱧ ᱵᱟᱲᱟᱭᱟ, ᱢᱟᱱᱮ ᱤᱭᱟᱹ ᱫᱚᱧ ᱵᱟᱲᱟᱭ ᱜᱮᱭᱟ, ᱵᱟᱱᱟᱢ ᱫᱚᱧ ᱵᱟᱲᱟᱭ ᱜᱮᱭᱟ᱾ ᱵᱟᱲᱟᱭᱟᱢ? ᱟᱪᱪᱷᱟ, ᱱᱩᱠᱤᱱ ᱵᱤᱴᱤ ᱛᱤᱠᱤᱱ ᱦᱚᱸ ᱱᱟᱥᱮ ᱱᱟᱥᱮ ᱠᱤᱱ ᱵᱟᱲᱟᱭᱟ ᱟᱨ ᱢᱤᱫᱴᱮᱡ ᱫᱚ ᱵᱟᱭ ᱵᱟᱲᱟᱭᱟ᱾ ᱛᱚᱵᱮ ᱨᱟᱦᱟ ᱨᱟᱦᱟᱞᱟ ᱤᱭᱩᱴᱩᱵᱽ ᱪᱮᱱᱮᱞ ᱯᱟᱥᱴᱟ ᱥᱮᱱ ᱠᱷᱚᱱᱟᱜ ᱯᱚᱛᱚᱵ ᱵᱚ ᱮᱢᱟ ᱠᱤᱱᱟ᱾ ᱵᱤᱴᱤ ᱥᱟᱵ ᱵᱤᱱ ᱛᱚᱵᱮ᱾ ᱦᱟᱱᱛᱮ, ᱦᱟᱱᱛᱮ ᱥᱟᱢᱟᱝ ᱵᱤᱱ ᱛᱚᱵᱮ, ᱦᱳᱭ᱾ ᱦᱟᱱᱛᱮ, ᱦᱟᱱᱛᱮ ᱥᱟᱢᱟᱝ ᱵᱤᱱ, ᱥᱟᱵ ᱵᱤᱱ᱾ ᱪᱮᱫ ᱛᱮ ᱱᱚᱝᱠᱟ? ᱚᱠᱟᱛᱮ? ᱦᱚᱸ᱾ ᱛᱚ ᱱᱩᱠᱤᱱ ᱵᱤᱴᱤ ᱛᱤᱠᱤᱱ ᱦᱟᱸᱜ ᱨᱟᱦᱟ ᱨᱟᱦᱟᱞᱟ ᱤᱭᱩᱴᱩᱵᱽ ᱪᱮᱱᱮᱞ ᱯᱟᱥᱴᱟ ᱥᱮᱱ ᱠᱷᱚᱱᱟᱜ ᱯᱚᱛᱚᱵ ᱵᱚ ᱮᱢᱟᱫ ᱠᱤᱱᱟ ᱟᱨ ᱠᱤᱱ ᱚᱞᱚᱜᱼᱟ ᱢᱮᱱᱛᱮ ᱠᱤᱱ ᱢᱮᱱᱮᱫᱼᱟ᱾ ᱛᱚᱵᱮ ᱵᱤᱴᱤ ᱡᱚᱦᱟᱨ ᱜᱮ᱾ ᱡᱚᱦᱟᱨ ᱜᱮ᱾ ᱡᱚᱦᱟᱨ ᱜᱮ᱾ ᱱᱚᱰᱮ ᱱᱟᱜ ᱟᱨᱦᱚᱸ ᱢᱤᱫᱴᱮᱡ ᱵᱟᱹᱵᱩ ᱜᱤᱫᱽᱨᱟᱹ ᱥᱟᱞᱟᱜ ᱧᱟᱯᱟᱢ ᱦᱩᱭᱱᱟ ᱟᱨ ᱱᱩᱭ ᱦᱚᱸ ᱟᱡᱟᱜ ᱩᱯᱨᱩᱢ ᱵᱚ ᱫᱚᱦᱚᱭᱟ᱾ ᱵᱟᱹᱵᱩ ᱡᱚᱦᱟᱨ ᱜᱮ᱾ ᱡᱚᱦᱟᱨ ᱜᱮ᱾ ᱟᱹᱛᱩ ᱫᱚ ᱛᱟᱵᱮ ᱚᱠᱟᱨᱮ? ᱯᱟᱠᱩᱲᱤᱭᱟᱹ᱾ ᱟᱨ ᱧᱩᱛᱩᱢ? ᱦᱟᱢᱨᱩ ᱦᱟᱸᱥᱫᱟ᱾ ᱟᱪᱪᱷᱟ, ᱚᱞᱪᱤᱠᱤ ᱚᱞᱚᱜ ᱮᱢ ᱵᱟᱲᱟᱭᱟ ᱪᱮ ᱵᱟᱝ? ᱵᱟᱲᱟᱭ ᱫᱩᱧ ᱵᱟᱲᱟᱭ ᱜᱮᱭᱟ᱾ ᱛᱤᱱᱟᱹᱜ, ᱱᱟᱥᱮ ᱱᱟᱥᱮ ᱪᱮ ᱯᱩᱨᱟᱹ? ᱵᱟᱲᱟᱭ ᱤᱧ ᱵᱟᱲᱟᱭ ᱜᱮᱭᱟ ᱚᱱᱠᱟ ᱫᱚ᱾ ᱯᱟᱲᱦᱟᱣ ᱫᱟᱲᱮᱭᱟᱜ ᱟᱢ? ᱦᱳᱭ᱾ ᱟᱪᱪᱷᱟ, ᱱᱚᱣᱟ ᱯᱚᱛᱚᱵ ᱱᱟᱜ ᱤᱧ ᱮᱢᱟᱢ ᱠᱟᱱᱟ, ᱯᱟᱲᱦᱟᱣ ᱧᱚᱜ ᱢᱮᱥᱮ ᱛᱟᱞᱟᱝ᱾ ᱦᱳᱭ᱾ ᱱᱚᱜᱼᱚ ᱱᱚᱣᱟ ᱞᱟᱛᱟᱨ ᱞᱟᱭᱤᱱ ᱨᱮ ᱪᱮᱫ ᱚᱞ ᱟᱠᱟᱱᱟ ᱱᱚᱣᱟ? ᱱᱚᱜᱼᱚ ᱱᱚᱣᱟᱴᱟᱜ? ᱱᱚᱣᱟᱴᱟᱜ? ᱦᱳᱭ᱾ ᱨᱮᱴᱮ ᱯᱮᱴᱮ, ᱨᱮᱴᱮ ᱯᱮᱴᱮ᱾ ᱵᱟᱝ, ᱟᱨ ᱱᱚᱣᱟ ᱪᱮᱛᱟᱱᱟᱜ ᱱᱚᱝᱠᱟ ᱛᱮ ᱯᱟᱲᱦᱟᱣ ᱤᱫᱤ ᱢᱮ᱾ ᱱᱚᱝᱠᱟ ᱛᱮ? ᱦᱳᱭ, ᱪᱮᱛᱟᱱ ᱞᱟᱭᱤᱱ ᱦᱚᱸ᱾ ᱱᱚᱣᱟ? ᱦᱚᱸ᱾ ᱛᱮᱨᱮ, ᱛᱮᱨᱮ ᱢᱮ, ᱛᱮᱨᱮ ᱢᱮᱨᱮ, ᱠᱮᱨᱮ ᱠᱮᱴᱮ, ᱥᱮᱜᱮ ᱯᱮᱴᱮ, ᱥᱮᱵᱮ ᱵᱮᱴᱮ᱾ ᱟᱪᱪᱷᱟ, ᱡᱟᱦᱳ ᱱᱩᱭ ᱵᱟᱹᱵᱩ ᱜᱤᱫᱽᱨᱟᱹ ᱵᱟᱲᱟᱭ ᱜᱮᱭᱟ, ᱮᱱ ᱨᱮᱦᱚᱸ ᱵᱟᱲᱟᱭ ᱛᱩᱞᱩᱡ ᱟᱨᱦᱚᱸ ᱟᱡᱟᱜ ᱠᱞᱤᱭᱚᱨ ᱵᱟᱠᱷᱨᱟ ᱱᱚᱣᱟ ᱵᱩᱦᱤ ᱵᱚ ᱮᱢᱟᱭ ᱠᱟᱱᱟ᱾ ᱱᱚᱣᱟ ᱵᱩᱦᱤ ᱥᱟᱵ ᱢᱮ ᱟᱨ ᱵᱮᱥ ᱞᱮᱠᱟ ᱪᱮᱫᱚᱜ ᱢᱮ ᱟᱨ ᱞᱚᱜᱚᱱ ᱞᱚᱜᱚᱱ ᱯᱟᱲᱦᱟᱣ ᱢᱮ᱾ ᱦᱳᱭ, ᱦᱟᱸᱰᱮ ᱠᱚᱭᱚᱜ ᱢᱮ᱾ ᱛᱚᱵᱮ ᱵᱟᱹᱵᱩ ᱡᱚᱦᱟᱨ ᱜᱮ᱾ ᱡᱚᱦᱟᱨ ᱜᱮ᱾ ᱩᱯᱨᱩᱢ ᱵᱚ ᱦᱟᱛᱟᱣᱟ᱾ ᱱᱚᱰᱮᱱᱟᱜ ᱟᱨ ᱢᱤᱫᱴᱮᱡ ᱵᱟᱹᱵᱩ ᱜᱤᱫᱽᱨᱟᱹ ᱥᱟᱞᱟᱜ ᱧᱟᱯᱟᱢ ᱦᱩᱭᱱᱟ ᱟᱨ ᱱᱩᱭᱟᱜ ᱦᱚᱸ ᱩᱯᱨᱩᱢ ᱟᱡᱟᱜ ᱵᱚ ᱦᱟᱛᱟᱣᱟ᱾ ᱵᱟᱹᱵᱩ ᱡᱚᱦᱟᱨ ᱜᱮ᱾ ᱡᱚᱦᱟᱨ᱾ ᱟᱨ ᱧᱩᱛᱩᱢ ᱫᱚ? ᱥᱚᱠᱛᱚ ᱢᱮᱱᱟᱜᱼᱟ᱾ ᱥᱮᱨᱟᱞ ᱦᱟᱸᱥᱫᱟ᱾ ᱟᱪᱪᱷᱟ, ᱟᱹᱛᱩ? ᱯᱟᱠᱩᱲᱤᱭᱟᱹ᱾ ᱟᱪᱪᱷᱟ, ᱚᱞᱪᱤᱠᱤ ᱚᱞᱚᱜ ᱮᱢ ᱵᱟᱲᱟᱭᱟ ᱪᱮ ᱵᱟᱝ? ᱵᱟᱲᱟᱭ ᱫᱚᱧ ᱵᱟᱲᱟᱭ ᱜᱮᱭᱟ᱾ ᱟᱨ ᱚᱠᱚᱭ ᱚᱞᱪᱤᱠᱤ ᱚᱰᱚᱠ ᱞᱮᱫ ᱚᱱᱟᱢ ᱵᱟᱲᱟᱭᱟ ᱪᱮ ᱵᱟᱝ? ᱦᱳᱭ, ᱵᱟᱲᱟᱭ ᱜᱤᱭᱟᱹᱧ᱾ ᱪᱤᱞᱤ ᱧᱩᱛᱩᱢ? ᱯᱚᱱᱰᱤᱛ ᱨᱚᱜᱷᱩᱱᱟᱛᱷ ᱢᱩᱨᱢᱩ᱾ ᱟᱪᱪᱷᱟ, ᱯᱟᱲᱦᱟᱣ ᱫᱟᱲᱮᱭᱟᱜ ᱟᱢ ᱵᱩᱦᱤ ᱠᱚ ᱪᱮ ᱵᱟᱝᱟ? ᱩᱱᱟᱹᱜ ᱫᱚ ᱵᱟᱹᱧ ᱫᱟᱲᱮᱭᱟᱜᱼᱟ, ᱫᱟᱲᱮᱭᱟᱜ ᱫᱚᱧ ᱫᱟᱲᱮᱭᱟᱜ ᱜᱮᱭᱟ᱾ ᱱᱟᱥᱮ? ᱦᱳᱭ᱾ ᱟᱪᱪᱷᱟ, ᱱᱩᱭ ᱵᱟᱹᱵᱩ ᱜᱤᱫᱽᱨᱟᱹ ᱦᱚᱸ ᱱᱟᱦᱟᱜ ᱚᱞᱪᱤᱠᱤ ᱵᱟᱰᱟᱭᱟ, ᱛᱚ ᱩᱱᱟᱹᱜ ᱫᱚ ᱵᱟᱭ ᱵᱟᱰᱟᱭᱟ᱾ ᱛᱚ ᱟᱵᱚ ᱱᱚᱣᱟ ᱨᱟᱦᱟ ᱨᱟᱦᱟᱞᱟ ᱤᱭᱩᱴᱩᱵᱽ ᱪᱮᱱᱮᱞ ᱯᱟᱥᱴᱟ ᱥᱮᱫ ᱠᱷᱚᱱᱟᱜ ᱢᱤᱫᱴᱮᱡ ᱯᱚᱛᱚᱵ ᱵᱚ ᱮᱢᱟᱭᱟ᱾ ᱛᱚ ᱵᱟᱹᱵᱩ ᱥᱟᱵ ᱢᱮ᱾ ᱚᱞᱚᱜ ᱟᱹᱧ᱾ ᱚᱞᱚᱜ ᱟᱢ ᱛᱚ? ᱢᱟ ᱛᱚᱵᱮ ᱵᱟᱹᱵᱩ ᱡᱚᱦᱟᱨ ᱜᱮ᱾ ᱟᱨ ᱱᱚᱰᱮ ᱵᱟᱹᱵᱩ ᱛᱟᱹᱠᱤᱱ ᱦᱟᱸᱜ ᱱᱩᱠᱤᱱ ᱢᱮᱱᱟᱜ ᱠᱤᱱᱟ ᱵᱤᱴᱤ ᱥᱟᱞᱟᱜ, ᱟᱨ ᱱᱩᱠᱤᱱ ᱜᱮ ᱵᱚ ᱠᱩᱞᱤ ᱠᱤᱱᱟ ᱟᱹᱠᱤᱱᱟᱜ ᱩᱯᱨᱩᱢ᱾ ᱵᱟᱹᱵᱩ ᱡᱚᱦᱟᱨ ᱜᱮ᱾ ᱡᱚᱦᱟᱨ, ᱡᱚᱦᱟᱨ᱾ ᱵᱤᱴᱤ ᱡᱚᱦᱟᱨ ᱜᱮ᱾ ᱦᱳᱭ, ᱡᱚᱦᱟᱨ ᱜᱮ᱾ ᱟᱢᱟᱜ ᱧᱩᱛᱩᱢ ᱫᱚ? ᱥᱭᱟᱢ ᱢᱩᱨᱢᱩ᱾